ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱡᱟᱭ ᱢᱟᱹᱥᱤ ᱠᱤ ᱡᱤᱥᱩ ᱢᱟᱨᱟᱝ᱾ ᱤᱥᱚᱨ ᱵᱟᱵᱟᱣᱟᱜ ᱫᱟᱭᱟ ᱫᱩᱞᱟᱹᱲ ᱛᱮ ᱛᱮᱦᱮᱧ ᱩᱱᱤᱭᱟᱜ ᱠᱟᱛᱷᱟ ᱟᱸᱡᱚᱢ ᱞᱟᱹᱜᱤᱫ ᱱᱚᱜᱼᱚᱭ ᱟᱢ ᱦᱚᱸ ᱟᱹᱛ ᱟᱨ ᱚᱠᱛᱮᱢ ᱧᱟᱢ ᱠᱟᱜ ᱟᱯᱮ ᱜᱷᱟᱨᱚᱸᱡᱽ ᱥᱩᱫᱷᱟᱹᱨ ᱨᱮᱱ ᱱᱚᱜᱼᱚᱭ ᱢᱟᱨᱟᱝ ᱟᱹᱛ ᱟᱨ ᱚᱠᱛᱮ ᱠᱟᱱᱟ᱾ ᱟᱫᱚ ᱤᱥᱚᱨᱟᱜ ᱠᱟᱛᱷᱟ ᱛᱮᱦᱮᱧ ᱛᱤᱱᱟᱹᱜ ᱟᱸᱡᱚᱢ ᱟᱯᱮᱭᱟᱜ ᱜᱷᱟᱨᱚᱸᱡᱽ ᱨᱮ ᱦᱩᱭᱩᱜ ᱠᱟᱱᱟ ᱥᱮ ᱛᱤᱱᱟᱹᱜ ᱯᱮ ᱯᱟᱲᱦᱟᱣ ᱫᱟ, ᱛᱤᱱᱟᱹᱜ ᱯᱮ ᱟᱸᱡᱚᱢ ᱫᱟ, ᱚᱱᱟ ᱫᱚ ᱤᱧ ᱵᱟᱹᱧ ᱵᱟᱰᱟᱭᱟ, ᱢᱮᱱᱠᱷᱟᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱚᱨ ᱵᱟᱵᱟᱣᱟᱜ ᱠᱟᱛᱷᱟ ᱠᱚ ᱨᱮᱭᱟᱜ ᱥᱮ ᱤᱥᱚᱨ ᱵᱟᱵᱟ ᱚᱠᱟ ᱠᱟᱹᱢᱤ ᱠᱚ ᱟᱵᱚᱭ ᱡᱤᱢᱟᱹᱣ ᱟᱠᱟᱫ ᱵᱚᱱ, ᱚᱱᱟ ᱠᱚ ᱨᱮᱭᱟᱜ ᱫᱟᱹᱭᱤᱠ ᱵᱟᱰᱟᱭ ᱠᱟᱛᱮ ᱱᱚᱣᱟ ᱵᱷᱤᱰᱤᱭᱳ ᱦᱚᱛᱮ ᱛᱮ ᱱᱚᱜᱼᱚᱭ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱦᱚᱛᱮ ᱛᱮ ᱤᱥᱚᱨᱟᱜ ᱠᱟᱛᱷᱟ ᱟᱞᱮ ᱞᱮ ᱯᱟᱥᱱᱟᱣ ᱫᱟ᱾ ᱟᱨ ᱚᱱᱠᱟ ᱞᱮᱠᱟᱛᱮ ᱢᱤᱢᱤᱫ ᱵᱚᱭᱦᱟ ᱢᱤᱥᱨᱟ ᱠᱚ ᱟᱸᱡᱚᱢ ᱟᱨ ᱚᱱᱟ ᱠᱚ ᱠᱟᱛᱷᱟ ᱟᱸᱡᱚᱢ ᱠᱟᱛᱮ ᱩᱱᱤ ᱫᱟᱲᱮᱭᱟᱱ ᱤᱥᱚᱨ ᱨᱮ ᱡᱮᱢᱚᱱ ᱵᱷᱚᱨᱥᱟ ᱟᱨ ᱟᱥ ᱛᱟᱦᱮᱱ ᱛᱟᱠᱚ, ᱡᱮ ᱠᱤ ᱩᱱᱤ ᱤᱥᱚᱨ ᱫᱚ ᱢᱟᱱᱣᱟ ᱠᱚ ᱞᱟᱹᱜᱤᱫ ᱛᱮᱦᱮᱧ ᱪᱮᱫ ᱠᱚ ᱮᱢᱚᱜ ᱥᱟᱱᱟᱭᱮᱫᱮ ᱠᱟᱱᱟ, ᱚᱱᱟ ᱠᱚ ᱵᱟᱵᱚᱛ ᱨᱮ ᱢᱤᱢᱤᱫ ᱦᱚᱲ ᱠᱚ ᱵᱟᱰᱟᱭ᱾ ᱛᱮᱦᱮᱧᱟᱜ ᱱᱚᱣᱟ ᱵᱷᱤᱰᱤᱭᱳ ᱨᱮ ᱤᱥᱚᱨᱟᱜ ᱫᱟᱲᱮᱭᱟᱱᱟᱜ ᱠᱟᱛᱷᱟ ᱵᱟᱵᱚᱛ ᱨᱮᱧ ᱞᱟᱹᱭ ᱵᱚᱱᱟ, ᱟᱨ ᱚᱱᱟ ᱠᱟᱛᱷᱟ ᱠᱚ ᱮᱦᱚᱵ ᱠᱷᱚᱱ ᱢᱩᱪᱟᱹᱫ ᱦᱟᱹᱵᱤᱡ ᱡᱩᱫᱤ ᱟᱢᱮᱢ ᱟᱸᱡᱚᱢ ᱞᱮᱠᱷᱟᱡ, ᱥᱟᱹᱨᱤᱜᱮ ᱚᱱᱟ ᱵᱟᱵᱚᱛ ᱨᱮ ᱦᱩᱫᱤᱥ ᱟᱨᱮᱢ ᱜᱟᱸᱰᱚᱱ ᱞᱮᱠᱷᱟᱡ, ᱢᱤᱫᱴᱤᱡ ᱵᱷᱟᱹᱜᱤᱭᱟᱜ ᱠᱟᱛᱷᱟ ᱠᱚ ᱟᱢᱮᱢ ᱪᱮᱫ ᱫᱟᱲᱮᱭᱟᱜᱼᱟ᱾ ᱟᱨ ᱚᱱᱟ ᱠᱟᱛᱷᱟ ᱠᱷᱚᱡ ᱛᱮᱦᱮᱧ ᱟᱹᱰᱤ ᱢᱟᱨᱟᱝ ᱢᱩᱥᱠᱤᱞ, ᱟᱹᱰᱤ ᱢᱟᱨᱟᱝ ᱛᱟᱠᱞᱤᱯ ᱟᱨ ᱠᱚᱥᱴᱚ ᱠᱷᱚᱡ ᱟᱢᱮᱢ ᱵᱟᱧᱪᱟᱣᱮᱢ ᱧᱟᱢ ᱞᱟᱹᱜᱤᱫ᱾ ᱟᱫᱚ ᱮᱦᱚᱵ ᱠᱷᱚᱡ ᱢᱩᱪᱟᱹᱫ ᱦᱟᱹᱵᱤᱡ ᱟᱢ ᱢᱟ ᱟᱸᱡᱚᱢ ᱢᱮ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱟᱭᱢᱟ ᱩᱛᱟᱹᱨ ᱵᱷᱤᱰᱤᱭᱳ ᱠᱚ ᱧᱟᱢᱚᱜᱚᱜ ᱠᱟᱱᱟ᱾ ᱟᱢᱟᱜ ᱢᱳᱵᱟᱭᱤᱞ ᱨᱮ ᱯᱟᱥᱮᱡ ᱟᱭᱢᱟ ᱨᱚᱠᱚᱢ ᱫᱷᱟᱨᱟ ᱨᱮᱭᱟᱜ ᱵᱷᱤᱰᱤᱭᱳ ᱠᱚ ᱦᱤᱡᱩᱜ ᱠᱟᱱᱟ᱾ ᱚᱠᱟᱴᱟᱜ ᱪᱮᱫ ᱞᱮᱠᱟ ᱧᱮᱞ ᱠᱟᱛᱮ ᱟᱢ ᱜᱚᱴᱟ ᱫᱤᱱ ᱨᱮᱭᱟᱜ ᱥᱚᱢᱚᱭ ᱟᱨ ᱚᱠᱛᱮ ᱠᱚᱢ ᱯᱟᱨᱚᱢ ᱫᱟ, ᱚᱱᱟ ᱫᱚ ᱤᱧ ᱵᱟᱹᱧ ᱵᱟᱰᱟᱭᱟ᱾ ᱢᱮᱱᱠᱷᱟᱡ ᱩᱱᱤ ᱥᱮᱨᱢᱟ ᱠᱷᱚᱡ ᱫᱟᱲᱮᱭᱟᱱᱤᱡ ᱤᱥᱚᱨ ᱫᱚ ᱢᱤᱢᱤᱫ ᱠᱟᱹᱢᱤ ᱠᱚ ᱟᱢᱟᱜ ᱮ ᱧᱮᱞ ᱫᱟ, ᱡᱮ ᱠᱤ ᱟᱢ ᱪᱮᱫ ᱮᱢ ᱪᱮᱠᱟᱭᱮᱫᱟ, ᱪᱮᱫ ᱞᱮᱠᱟᱢ ᱛᱟᱲᱟᱢ ᱫᱟ, ᱪᱮᱫ ᱞᱮᱠᱟᱢ ᱠᱟᱹᱢᱤᱭᱮᱫᱟ, ᱟᱨ ᱪᱮᱫ ᱞᱮᱠᱟ ᱚᱱᱟ ᱵᱟᱵᱚᱛ ᱨᱮᱢ ᱦᱩᱫᱤᱥ ᱫᱟ, ᱟᱨ ᱚᱠᱟᱴᱟᱜ ᱰᱟᱦᱟᱨ ᱨᱮ ᱛᱮᱦᱮᱧ ᱟᱢᱮᱢ ᱛᱟᱲᱟᱢ ᱫᱟ, ᱢᱤᱢᱤᱫ ᱟᱜ ᱦᱩᱫᱤᱥ ᱫᱟᱲᱮᱭᱟᱜ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱵᱷᱤᱰᱤᱭᱳ ᱦᱚᱛᱮ ᱛᱮᱧ ᱵᱟᱰᱟᱭ ᱦᱚᱪᱚᱭᱮᱫ ᱵᱚᱱ ᱠᱟᱱᱟ, ᱟᱯᱮ ᱡᱚᱛᱚ ᱠᱚ ᱞᱟᱹᱜᱤᱫ ᱢᱤᱫᱴᱮᱡ ᱞᱟᱹᱭ ᱠᱟᱛᱷᱟ ᱫᱚ ᱱᱚᱣᱟ ᱜᱮ, ᱵᱷᱤᱰᱤᱭᱳ ᱫᱚ ᱡᱟᱣ ᱦᱟᱯᱛᱟ ᱢᱤᱫᱴᱤᱡ ᱵᱷᱤᱰᱤᱭᱳ ᱦᱤᱡᱩᱜᱼᱟ, ᱤᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱦᱤᱡᱩᱜᱼᱟ᱾ ᱚᱱᱟ ᱠᱟᱛᱷᱟ ᱥᱮ ᱚᱱᱟ ᱥᱚᱱᱚᱛ ᱠᱟᱛᱷᱟ ᱠᱚ ᱯᱟᱲᱦᱟᱣ ᱠᱟᱛᱮ, ᱟᱸᱡᱚᱢ ᱠᱟᱛᱮ, ᱠᱚᱭ ᱡᱚᱝ ᱠᱟᱛᱮ ᱟᱯᱮ ᱦᱚᱸ ᱤᱥᱚᱨᱟᱜ ᱦᱚᱨ ᱨᱮ ᱡᱟᱢᱟᱲᱚᱜ ᱨᱮᱭᱟᱜ ᱢᱟ ᱠᱩᱨᱩᱢᱩᱴᱩᱭ ᱛᱟᱵᱚᱱ ᱯᱮ᱾ ᱛᱤᱱᱟᱹᱜ ᱠᱚ ᱵᱟᱰᱟᱭ ᱩᱱᱠᱩ ᱢᱟ ᱞᱟᱹᱜᱤᱫ ᱢᱟ ᱴᱷᱤᱠ ᱜᱮ, ᱢᱮᱱᱠᱷᱟᱱ ᱛᱤᱱᱟᱹᱜ ᱵᱚᱭᱦᱟ ᱢᱤᱥᱨᱟ ᱠᱚ ᱤᱥᱚᱨᱟᱜ ᱠᱟᱛᱷᱟ ᱵᱟᱵᱚᱛ ᱨᱮ ᱛᱷᱚᱲᱟ ᱠᱚᱢ ᱧᱚᱜ ᱠᱚ ᱵᱟᱰᱟᱭ, ᱟᱯᱮ ᱢᱤᱢᱤᱫ ᱠᱚ ᱱᱚᱣᱟ ᱠᱚ ᱠᱟᱛᱷᱟ ᱟᱸᱡᱚᱢ ᱠᱟᱛᱮ ᱤᱥᱚᱨᱟᱜ ᱠᱟᱛᱷᱟ ᱨᱮ ᱡᱟᱢᱟᱲ ᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱮᱢᱚᱱ ᱟᱯᱮ ᱢᱚᱡᱽ ᱥᱮᱫ ᱯᱮ ᱛᱟᱲᱟᱢ ᱫᱟᱲᱮᱭᱟᱜ ᱟᱨ ᱟᱯᱮᱭᱟᱜ ᱜᱷᱟᱨᱚᱸᱡᱽ ᱨᱮ ᱥᱩᱞᱩᱠ, ᱱᱤᱨᱟᱹᱭ, ᱨᱟᱹᱥᱠᱟᱹ ᱟᱨ ᱫᱩᱞᱟᱹᱲ ᱡᱟᱣᱜᱮ ᱛᱟᱦᱮᱱ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱱᱚᱝᱠᱟ ᱦᱚᱸ ᱦᱩᱭᱩᱜ ᱠᱟᱱᱟ, ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚ ᱱᱚᱝᱠᱟ ᱠᱚ ᱦᱩᱫᱤᱥ ᱫᱟ, ᱳ, ᱤᱥᱚᱨᱟᱜ ᱠᱟᱛᱷᱟ, ᱤᱥᱚᱨᱟᱜ ᱠᱟᱛᱷᱟ ᱠᱚ ᱯᱟᱥᱴᱚᱨ ᱠᱚ, ᱦᱟᱯᱲᱟᱢ ᱠᱚ ᱮᱠᱫᱚᱢ ᱠᱚ ᱞᱟᱹᱭ ᱫᱟ, ᱟᱫᱚ ᱤᱥᱚᱨᱟᱜ ᱠᱟᱛᱷᱟ ᱨᱮ ᱫᱟᱲᱮ ᱫᱚ ᱚᱠᱚᱭ ᱵᱟᱲᱟᱭ ᱪᱚ ᱦᱮᱱᱟᱜ ᱪᱚ ᱵᱟᱹᱱᱩᱜ ᱪᱚ, ᱚᱱᱠᱟ ᱟᱭᱢᱟ ᱩᱛᱟᱹᱨ ᱵᱚᱭᱦᱟ ᱢᱤᱥᱨᱟ ᱠᱚ ᱦᱩᱫᱤᱥ ᱫᱟ᱾ ᱢᱮᱱᱠᱷᱟᱱ ᱱᱚᱣᱟ ᱵᱟᱵᱚᱛ ᱨᱮᱜᱮ ᱱᱚᱣᱟ ᱰᱟᱣᱩᱴ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱨᱮ ᱛᱮᱦᱮᱧ ᱢᱮᱱᱟᱜᱼᱟ᱾ ᱟᱹᱰᱤ ᱟᱭᱢᱟ ᱩᱛᱟᱹᱨ ᱯᱟᱥᱴᱚᱨ ᱠᱚᱨᱮ ᱱᱚᱣᱟ ᱰᱟᱣᱩᱴ ᱢᱮᱱᱟᱜᱼᱟ ᱛᱮᱦᱮᱧ᱾ ᱟᱹᱰᱤ ᱟᱭᱢᱟ ᱩᱛᱟᱹᱨ ᱦᱟᱯᱲᱟᱢ ᱟᱨ ᱯᱨᱚᱪᱟᱨᱚᱠ ᱟᱹᱭᱩᱨ ᱠᱚᱨᱮ ᱱᱚᱝᱠᱟᱱᱟᱜ ᱰᱟᱣᱩᱴ ᱢᱮᱱᱟᱜᱼᱟ, ᱢᱤᱫᱴᱤᱡ ᱫᱤᱜᱽᱫᱷᱟᱹ ᱢᱮᱱᱟᱜ ᱛᱟᱠᱚᱣᱟ᱾ ᱟᱨ ᱤᱥᱚᱨᱟᱜ ᱠᱟᱛᱷᱟ ᱨᱮᱦᱚᱸ ᱚᱠᱚᱭ ᱵᱟᱲᱟᱭ ᱪᱚ, ᱤᱥᱚᱨᱟᱜ ᱠᱟᱛᱷᱟ ᱦᱚᱛᱮ ᱛᱮᱦᱚᱸ ᱱᱚᱣᱟ ᱜᱷᱟᱨᱚᱸᱡᱽ ᱨᱮ ᱥᱩᱞᱩᱠ ᱵᱟᱝ ᱦᱩᱭᱩᱜ ᱠᱟᱱᱟ᱾ ᱤᱥᱚᱨᱟᱜ ᱠᱟᱛᱷᱟ ᱦᱚᱛᱮ ᱛᱮᱦᱚᱸ ᱱᱚᱣᱟ ᱨᱩᱣᱟᱹ ᱵᱟᱝ ᱪᱟᱵᱟᱣ ᱟᱠᱟᱱ ᱛᱟᱞᱮᱭᱟ᱾ ᱤᱥᱚᱨᱟᱜ ᱠᱟᱛᱷᱟ ᱦᱚᱛᱮ ᱛᱮᱦᱚᱸ ᱱᱚᱣᱟ ᱠᱟᱹᱢᱤ ᱵᱟᱝ ᱯᱩᱨᱟᱹᱣ ᱟᱠᱟᱱ ᱛᱤᱧᱟᱹ᱾ ᱤᱥᱚᱨᱟᱜ ᱠᱟᱛᱷᱟ ᱦᱚᱛᱮ ᱛᱮᱦᱚᱸ ᱤᱧᱟᱹᱜ ᱜᱷᱟᱨᱚᱸᱡᱽ ᱨᱮ ᱥᱩᱞᱩᱠ ᱵᱟᱝ ᱦᱤᱡᱩᱜ ᱠᱟᱱᱟ᱾ ᱪᱮᱫ ᱪᱚ ᱪᱮᱫ, ᱚᱱᱮ ᱟᱭᱟᱜ ᱢᱩᱥᱠᱤᱞ ᱠᱚ ᱫᱤᱥᱟᱹ ᱠᱟᱛᱮ ᱩᱱᱤ ᱦᱚᱲ ᱚᱱᱠᱟᱭ ᱦᱩᱫᱤᱥ ᱫᱟ᱾ ᱚᱱᱠᱟ ᱦᱩᱭᱩᱜ ᱠᱟᱱᱟ᱾ ᱢᱮᱱᱠᱷᱟᱱ ᱛᱮᱦᱮᱧ ᱱᱚᱣᱟ ᱵᱟᱵᱚᱛ ᱨᱮ ᱚᱠᱟ ᱢᱤᱫᱴᱮᱱ ᱫᱤᱜᱽᱫᱷᱟᱹ ᱢᱮᱱᱟᱜ, ᱱᱚᱣᱟ ᱫᱚ ᱫᱮᱞᱟ ᱤᱥᱚᱨᱟᱜ ᱠᱟᱛᱷᱟ ᱠᱷᱚᱡ ᱜᱮ, ᱥᱚᱱᱚᱛ ᱥᱚᱥᱛᱚᱨ ᱯᱩᱛᱷᱤ ᱵᱟᱭᱵᱮᱞ ᱠᱷᱚᱡ ᱵᱚᱱ ᱯᱟᱲᱦᱟᱣᱟ ᱟᱨ ᱵᱚᱱ ᱵᱩᱡᱷᱟᱹᱣᱟ᱾ ᱡᱩᱫᱤ ᱟᱢ ᱴᱷᱮᱱ ᱱᱤᱭᱟᱹ ᱚᱠᱛᱮ ᱨᱮ ᱵᱟᱭᱵᱮᱞ ᱢᱮᱱᱟᱜ ᱠᱷᱟᱡ, ᱟᱢ ᱦᱚᱸ ᱢᱟᱥᱮ ᱧᱮᱞ ᱢᱮ, ᱟᱨ ᱵᱟᱠᱷᱟᱡ ᱚᱞ ᱫᱚᱦᱚ ᱠᱟᱢ, ᱟᱨ ᱵᱟᱠᱷᱟᱡ ᱫᱤᱥᱟᱹ ᱫᱚᱦᱚ ᱠᱟᱢ, ᱟᱞᱚᱢ ᱦᱤᱲᱤᱧᱟ᱾ ᱡᱩᱫᱤᱢ ᱦᱤᱲᱤᱧᱮᱫ ᱠᱟᱱ ᱠᱷᱟᱡ ᱫᱚ ᱟᱢᱜᱮᱢ ᱯᱟᱹᱥᱩᱲᱚᱜ ᱠᱟᱱᱟ ᱟᱨ ᱵᱟᱢ ᱞᱟᱦᱟ ᱫᱟᱲᱮᱭᱟᱜᱼᱟ᱾ ᱥᱟᱭᱛᱟᱱᱮ ᱚᱨ ᱛᱟᱭᱱᱚᱢ ᱢᱮᱭᱟ ᱟᱨ ᱚᱨ ᱤᱫᱤ ᱢᱮᱭᱟ, ᱚᱨ ᱛᱟᱭᱱᱚᱢ ᱢᱮᱭᱟ ᱟᱨ ᱟᱹᱰᱤ ᱢᱩᱥᱠᱤᱞ ᱫᱩᱠ ᱟᱨ ᱛᱟᱠᱞᱤᱯ ᱥᱮᱫ ᱴᱷᱮᱞᱟᱣ ᱟᱫᱮᱨ ᱠᱟᱢᱟ᱾ ᱟᱨ ᱚᱸᱰᱮ ᱫᱚᱢ ᱡᱚᱵᱮᱜᱼᱟ, ᱚᱸᱰᱮ ᱫᱚᱢ ᱩᱱᱩᱢᱚᱜᱼᱟ᱾ ᱪᱮᱫ ᱞᱮᱠᱟ ᱞᱚᱥᱚᱫ ᱨᱮ ᱢᱤᱫ ᱫᱚᱢ ᱚᱱᱟ ᱫᱟᱞᱫᱟᱹᱞᱤ ᱨᱮ ᱡᱩᱫᱤᱢ ᱩᱱᱩᱢ ᱞᱮᱱᱠᱷᱟᱡ, ᱨᱟᱠᱟᱵᱚᱜ ᱨᱮᱭᱟᱜ, ᱯᱟᱭᱨᱟᱜ ᱨᱮᱭᱟᱜ ᱡᱟᱦᱟᱱ ᱩᱯᱟᱹᱭ ᱫᱚ ᱵᱟᱹᱱᱩᱜᱼᱟ, ᱩᱱᱩᱢ ᱪᱟᱞᱟᱜᱼᱟ᱾ ᱚᱱᱠᱟ ᱠᱟᱱ ᱜᱮᱭᱟ ᱤᱥᱥᱚᱨ ᱠᱷᱚᱡ ᱛᱟᱭᱱᱚᱢᱚᱜ ᱨᱮᱭᱟᱜ ᱠᱩᱲᱟᱹᱭ ᱛᱮᱫ ᱫᱚ᱾ ᱟᱫᱚ ᱴᱷᱤᱠ ᱜᱮᱭᱟ, ᱚᱱᱟ ᱫᱤᱜᱽᱫᱷᱟᱹ ᱵᱟᱵᱚᱛ ᱨᱮ ᱵᱚᱱ ᱟᱸᱡᱚᱢᱟ᱾ ᱪᱮᱫ ᱤᱥᱥᱚᱨᱟᱜ ᱠᱟᱛᱷᱟ ᱨᱮ ᱟᱵᱚ ᱵᱟᱧᱪᱟᱣ ᱨᱮᱭᱟᱜ ᱡᱟᱦᱟᱱᱟᱜ ᱚᱞ ᱠᱟᱱᱟ? ᱚᱱᱟ ᱤᱥᱥᱚᱨᱟᱜ ᱠᱟᱛᱷᱟ ᱨᱮ ᱡᱟᱦᱟᱱᱟᱜ ᱢᱮᱱᱟᱜᱼᱟ ᱡᱮ ᱠᱤ ᱟᱵᱚᱣᱟᱜ ᱡᱤᱭᱚᱱ ᱨᱮ ᱚᱱᱟ ᱯᱩᱨᱟᱹᱜ ᱠᱟᱱᱟ, ᱦᱩᱭᱩᱜ ᱠᱟᱱᱟ, ᱚᱱᱠᱟᱱᱟᱜ ᱚᱞ ᱢᱮᱱᱟᱜᱼᱟ? ᱧᱟᱢ ᱟᱵᱚᱱ ᱵᱷᱟᱜᱮ ᱥᱚᱢᱵᱟᱫ ᱞᱩᱠ ᱮ ᱚᱞ ᱟᱠᱟᱫ, ᱟᱨ ᱯᱟᱹᱦᱤᱞ ᱦᱟᱹᱴᱤᱧ ᱟᱨ ᱯᱟᱲᱦᱟᱣ ᱛᱮᱫ ᱫᱚ 37 ᱠᱟᱹᱞᱤ᱾ ᱢᱟ ᱚᱞ ᱢᱮ, ᱵᱷᱟᱜᱮ ᱥᱚᱢᱵᱟᱫ ᱞᱩᱠ ᱮ ᱚᱞ ᱟᱠᱟᱫ ᱯᱟᱹᱦᱤᱞ ᱦᱟᱹᱴᱤᱧ ᱟᱨ ᱯᱟᱲᱦᱟᱣ ᱛᱮᱫ ᱫᱚ 37 ᱠᱟᱹᱞᱤ᱾ ᱚᱸᱰᱮ ᱚᱞ ᱠᱟᱱᱟ, ᱮᱱᱛᱮ ᱤᱥᱥᱚᱨᱟᱜ ᱡᱟᱦᱟᱱ ᱠᱟᱛᱷᱟ ᱜᱮ ᱵᱤᱱ ᱫᱟᱲᱮᱭᱟᱱᱟᱜ ᱫᱚ ᱵᱟᱝ ᱦᱩᱭᱩᱜᱼᱟ᱾ ᱢᱮᱱᱫᱟᱭ, ᱮᱱᱛᱮ ᱤᱥᱥᱚᱨᱟᱜ ᱡᱟᱦᱟᱱ ᱠᱟᱛᱷᱟ ᱜᱮ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱢᱤᱢᱤᱫ ᱠᱟᱛᱷᱟ, ᱮᱦᱚᱵ ᱠᱷᱚᱡ ᱢᱩᱪᱟᱹᱫ ᱦᱟᱹᱵᱤᱡ ᱚᱠᱟ ᱚᱞ ᱠᱟᱱ, ᱪᱮᱫ ᱢᱚᱛᱞᱚᱵ ᱛᱮ ᱚᱞ ᱠᱟᱱ, ᱚᱱᱟ ᱠᱚᱫᱚ ᱵᱤᱱ ᱫᱟᱲᱮᱭᱟᱱᱟᱜ ᱛᱮᱫᱚ ᱵᱟᱝ, ᱢᱮᱛᱟᱜ ᱢᱮ ᱫᱟᱲᱮᱭᱟᱜᱼᱟ᱾ ᱵᱤᱱ ᱫᱟᱲᱮ ᱫᱚ ᱵᱟᱝ, ᱢᱮᱛᱟᱜ ᱢᱮ ᱵᱟᱝ ᱱᱤᱨᱵᱚᱞᱚᱜᱼᱟ, ᱚᱸᱰᱮ ᱫᱚ ᱯᱨᱚᱵᱚᱞᱚᱜᱼᱟ, ᱚᱸᱰᱮ ᱫᱚᱭ ᱫᱟᱲᱮᱜᱼᱟ᱾ ᱚᱞ ᱠᱟᱱᱟ ᱤᱥᱚᱨᱟᱜ ᱢᱤᱢᱤᱫ ᱠᱟᱛᱷᱟ, ᱟᱨ ᱢᱤᱫ ᱫᱚᱢ ᱯᱟᱲᱦᱟᱣ ᱠᱟᱛᱮᱧ ᱟᱸᱡᱚᱢ ᱵᱚᱱᱟ᱾ ᱚᱞ ᱠᱟᱱᱟ, ᱮᱱᱛᱮ ᱤᱥᱚᱨᱟᱜ ᱡᱟᱦᱟᱱ ᱠᱟᱛᱷᱟ ᱜᱮ ᱵᱤᱱ ᱫᱟᱲᱮᱭᱟᱱᱟᱜ ᱫᱚ ᱵᱟᱝ ᱦᱩᱭᱩᱜᱼᱟ᱾ ᱢᱮᱱᱫᱟ, ᱤᱥᱚᱨᱟᱜ ᱡᱟᱦᱟᱱ ᱠᱟᱛᱷᱟ ᱜᱮ ᱵᱤᱱ ᱫᱟᱲᱮᱭᱟᱱᱟᱜ ᱫᱚ ᱵᱟᱝ ᱦᱩᱭᱩᱜᱼᱟ, ᱫᱟᱲᱮᱭᱟᱱᱟᱜ ᱜᱮ ᱦᱩᱭᱩᱜᱼᱟ᱾ ᱟᱫᱚ ᱡᱩᱫᱤ ᱤᱥᱚᱨᱟᱜ ᱠᱟᱛᱷᱟ ᱨᱮ ᱟᱢ ᱯᱟᱹᱛᱭᱟᱹᱣ ᱠᱟᱛᱮ ᱟᱢᱮᱢ ᱠᱚᱭ ᱡᱚᱝ ᱫᱟ, ᱡᱮᱢᱚᱱ ᱱᱚᱣᱟ ᱜᱷᱟᱨᱚᱸᱡᱽ ᱠᱷᱚᱱ ᱱᱚᱣᱟ ᱢᱩᱥᱠᱤᱞ ᱫᱚ ᱪᱟᱵᱟᱜ, ᱤᱥᱚᱨᱟᱜ ᱠᱟᱛᱷᱟ ᱨᱮ ᱯᱟᱹᱛᱭᱟᱹᱣ ᱠᱟᱛᱮ ᱟᱢᱮᱢ ᱠᱚᱭ ᱡᱚᱝ ᱫᱟ, ᱡᱮᱢᱚᱱ ᱤᱧ ᱨᱮᱱ ᱜᱤᱫᱽᱨᱟᱹ ᱠᱚ ᱢᱚᱡᱽ ᱦᱚᱨ ᱥᱮᱫ ᱠᱚ ᱛᱟᱲᱟᱢ, ᱛᱚᱵᱮ ᱚᱱᱟ ᱠᱟᱛᱷᱟ ᱨᱮ ᱚᱠᱟᱢ ᱯᱟᱹᱛᱭᱟᱹᱣ ᱠᱟᱱ, ᱚᱱᱟ ᱫᱚ ᱫᱟᱲᱮᱭᱟᱜ ᱥᱚᱫᱚᱨᱚᱜᱼᱟ ᱟᱢᱟᱜ ᱜᱷᱟᱨᱚᱸᱡᱽ ᱨᱮ, ᱟᱢᱨᱮᱱ ᱜᱤᱫᱽᱨᱟᱹ ᱠᱚᱨᱮ᱾ ᱟᱵᱮᱱ ᱡᱩᱨᱤᱯᱟᱹᱨᱤ ᱨᱮ ᱚᱠᱟ ᱢᱤᱢᱤᱫ ᱠᱟᱛᱷᱟ ᱠᱚ ᱵᱟᱝ ᱡᱩᱲᱤᱜ ᱠᱟᱱᱟ, ᱟᱫᱚ ᱤᱥᱚᱨᱟᱜ ᱠᱟᱛᱷᱟ ᱨᱮ ᱯᱟᱹᱛᱭᱟᱹᱣ ᱠᱟᱛᱮ ᱵᱟᱱᱟ ᱦᱚᱲ ᱡᱟᱢᱟᱲᱚᱜ ᱵᱮᱱ, ᱛᱚᱵᱮ ᱚᱱᱟ ᱤᱥᱚᱨᱟᱜ ᱠᱟᱛᱷᱟ ᱫᱚ ᱟᱵᱮᱱᱟᱜ ᱜᱷᱟᱨᱚᱸᱡᱽ ᱨᱮ ᱠᱟᱹᱢᱤ ᱫᱟᱲᱮ ᱥᱚᱠᱛᱤ ᱥᱚᱫᱚᱨᱟ, ᱟᱨ ᱚᱱᱟ ᱮᱯᱮᱨᱦᱮᱸᱰᱮᱡ ᱫᱚ ᱪᱟᱵᱟᱜᱼᱟ᱾ ᱟᱨ ᱜᱤᱫᱽᱨᱟᱹ ᱠᱚᱨᱮ ᱦᱚᱸ ᱚᱱᱟ ᱠᱟᱹᱢᱤ ᱫᱚ ᱥᱚᱫᱚᱨᱟ ᱤᱥᱚᱨᱟᱜ ᱠᱟᱛᱷᱟ ᱨᱮᱭᱟᱜ᱾ ᱢᱮᱱᱫᱟ, ᱤᱥᱚᱨᱟᱜ ᱠᱟᱛᱷᱟ ᱫᱚ ᱡᱚᱛᱚ ᱥᱚᱢᱚᱭ ᱨᱮ ᱫᱟᱲᱮᱭᱟᱱᱟᱜ ᱜᱮᱭᱟ, ᱵᱟᱝ ᱞᱮᱡᱮᱨ ᱯᱮᱡᱮᱨᱟ, ᱵᱟᱝ ᱠᱚᱢᱡᱳᱨ ᱜᱮᱭᱟ, ᱡᱮ ᱠᱤ ᱚᱱᱟ ᱫᱚ ᱨᱟᱹᱯᱩᱫᱚᱜᱼᱟ ᱥᱮ ᱞᱤᱣᱟᱹᱫᱚᱜᱼᱟ ᱥᱮ ᱠᱮᱪᱟᱜᱚᱜᱼᱟ ᱥᱮ ᱯᱟᱲᱟᱜᱚᱜᱼᱟ, ᱚᱱᱠᱟᱱᱟᱜ ᱫᱚ ᱵᱟᱝ ᱠᱟᱱᱟ᱾ ᱤᱥᱚᱨᱟᱜ ᱠᱟᱛᱷᱟ ᱫᱚ ᱡᱚᱛᱚ ᱥᱚᱢᱚᱭ ᱨᱮ ᱫᱟᱲᱮᱭᱟᱜᱼᱟ, ᱪᱟᱦᱮ ᱨᱩᱣᱟᱹ ᱦᱟᱹᱥᱩ ᱥᱚᱢᱚᱭ ᱨᱮ, ᱪᱟᱦᱮ ᱵᱮᱥᱩᱞᱩᱠ ᱥᱚᱢᱚᱭ ᱨᱮ, ᱪᱟᱦᱮ ᱡᱟᱦᱟᱱᱟᱜ ᱨᱮᱸᱜᱮᱡ ᱛᱮᱛᱟᱝ ᱥᱚᱢᱚᱭ ᱨᱮ, ᱪᱟᱦᱮ ᱟᱢ ᱢᱚᱛᱚᱡ ᱮᱠᱞᱟ ᱨᱮᱢ ᱯᱟᱲᱟᱣ ᱟᱠᱟᱱ ᱚᱱᱠᱟᱱ ᱥᱚᱢᱚᱭ ᱨᱮ, ᱤᱥᱚᱨᱟᱜ ᱠᱟᱛᱷᱟ ᱨᱮ ᱡᱩᱫᱤᱢ ᱯᱟᱹᱛᱭᱟᱹᱣ ᱠᱟᱱ ᱠᱷᱟᱡ, ᱚᱱᱟ ᱢᱤᱢᱤᱫ ᱠᱟᱛᱷᱟ ᱫᱚ ᱚᱠᱟᱨᱮ ᱟᱢᱮᱢ ᱯᱟᱹᱛᱭᱟᱹᱣ ᱠᱟᱱ, ᱚᱱᱟ ᱫᱚ ᱟᱭᱟᱜ ᱫᱟᱲᱮ ᱥᱚᱠᱛᱤᱭ ᱥᱚᱫᱚᱨᱟ ᱟᱨ ᱟᱢᱟᱜ ᱡᱤᱭᱚᱱ, ᱟᱢᱟᱜ ᱜᱷᱟᱨᱚᱸᱡᱽ ᱨᱮ ᱚᱱᱟ ᱫᱚ ᱢᱟᱨᱟᱝ ᱟᱜ ᱮ ᱠᱟᱹᱢᱤᱭᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ, ᱟᱸᱡᱚᱢ ᱠᱟᱛᱮ ᱟᱢᱮᱢ ᱵᱟᱰᱟᱭ ᱫᱟᱲᱮᱭᱟᱜ ᱠᱟᱱᱟ ᱵᱚᱞᱮ ᱤᱥᱚᱨᱟᱜ ᱡᱚᱛᱚ ᱠᱟᱛᱷᱟ ᱫᱚ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮ ᱚᱞ ᱠᱟᱱ ᱯᱨᱚᱛᱮᱠ ᱤᱥᱚᱨᱟᱜ ᱠᱟᱛᱷᱟ ᱫᱚ ᱫᱟᱲᱮᱭᱟᱱᱟᱜ ᱜᱮᱭᱟ᱾ ᱚᱱᱟ ᱫᱚ ᱟᱞᱚᱢ ᱦᱩᱫᱤᱥᱟ ᱡᱮ ᱚᱠᱚᱭ ᱵᱟᱲᱟᱭ ᱪᱚ ᱵᱟᱭ ᱠᱟᱹᱢᱤᱭᱟ᱾ ᱠᱟᱹᱢᱤᱭᱟᱭ᱾ ᱟᱢ ᱨᱮ ᱵᱤᱥᱣᱟᱹᱥ ᱨᱮᱭᱟᱜ ᱠᱟᱹᱢᱤ ᱜᱷᱟᱹᱴᱤ ᱢᱮᱱᱟᱜᱼᱟ, ᱚᱱᱟ ᱛᱮᱜᱮ ᱛᱮᱦᱮᱧ ᱟᱢᱟᱜ ᱜᱷᱟᱨᱚᱸᱡᱽ ᱨᱮ ᱵᱟᱝ ᱦᱩᱭᱩᱜ ᱠᱟᱱᱟ᱾ ᱟᱢ ᱨᱮ ᱵᱤᱥᱣᱟᱹᱥ ᱨᱮᱭᱟᱜ ᱠᱟᱹᱢᱤ ᱜᱷᱟᱹᱴᱤ ᱦᱮᱱᱟᱜᱼᱟ, ᱚᱱᱟ ᱛᱮᱜᱮ ᱛᱮᱦᱮᱧ ᱟᱵᱮᱱ ᱡᱩᱨᱤᱯᱟᱹᱨᱤ ᱛᱟᱞᱟᱨᱮ ᱢᱟᱨᱟᱝ ᱚᱱᱟ ᱛᱚᱱᱚᱞ ᱫᱚ ᱛᱚᱯᱟᱜ ᱠᱟᱱᱟ᱾ ᱟᱢ ᱨᱮ ᱵᱤᱥᱣᱟᱹᱥ ᱨᱮᱭᱟᱜ ᱠᱟᱹᱢᱤ ᱜᱷᱟᱹᱴᱤ ᱦᱮᱱᱟᱜᱼᱟ, ᱚᱱᱟ ᱛᱮᱜᱮ ᱟᱢᱟᱜ ᱜᱷᱟᱨᱚᱸᱡᱽ ᱨᱮ ᱢᱟᱨᱟᱝ ᱟᱜ ᱠᱟᱹᱢᱤ ᱠᱚ ᱵᱟᱝ ᱦᱩᱭᱩᱜ ᱠᱟᱱᱟ᱾ ᱟᱢᱟᱜ ᱟᱭᱢᱟ ᱠᱟᱹᱢᱤ ᱠᱚ ᱨᱚᱠᱟᱣ ᱠᱟᱱᱟ᱾ ᱟᱫᱚ ᱛᱮᱦᱮᱧ ᱟᱢ ᱴᱷᱮᱡ ᱱᱮᱦᱚᱨ ᱫᱚ ᱱᱚᱣᱟ ᱜᱮ ᱢᱮᱱᱟᱜᱼᱟ, ᱤᱥᱚᱨᱟᱜ ᱡᱚᱛᱚ ᱠᱟᱛᱷᱟ, ᱱᱚᱣᱟ ᱵᱷᱤᱰᱤᱭᱳ ᱨᱮ ᱪᱮᱫ ᱞᱮᱠᱟ ᱛᱮᱦᱮᱧ ᱟᱢᱮᱢ ᱵᱟᱰᱟᱭ ᱫᱟ, ᱟᱸᱡᱚᱢ ᱫᱟᱢ, ᱚᱱᱟ ᱠᱟᱛᱷᱟ ᱠᱷᱚᱡ, ᱱᱚᱣᱟ ᱵᱚᱪᱚᱱ ᱚᱠᱟᱢ ᱯᱟᱲᱦᱟᱣ ᱠᱮᱫ, ᱱᱚᱣᱟ ᱠᱷᱚᱡ ᱚᱠᱟ ᱥᱤᱠᱷᱱᱟᱹᱛ ᱛᱮᱦᱮᱧ ᱟᱢᱮᱢ ᱧᱟᱢᱮᱫ ᱠᱟᱱ, ᱤᱥᱚᱨᱟᱜ ᱠᱟᱛᱷᱟ ᱫᱚ ᱫᱟᱲᱮᱭᱟᱱᱟᱜ ᱠᱟᱱᱟ, ᱛᱚᱵᱮ ᱟᱢ ᱫᱚᱭ ᱵᱟᱧᱪᱟᱣ ᱢᱮᱭᱟ᱾ ᱟᱞᱮᱭᱟᱜ ᱱᱚᱣᱟ ᱠᱚᱭ ᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱱᱚᱣᱟ ᱠᱟᱛᱷᱟ ᱦᱚᱛᱮ ᱛᱮ ᱟᱢᱮᱢ ᱵᱟᱰᱟᱭ ᱫᱟᱲᱮᱭᱟᱜ ᱠᱟᱱᱟ ᱥᱮ ᱟᱵᱚᱭ ᱞᱟᱹᱭ ᱵᱚᱱ ᱠᱟᱱᱟ, ᱤᱥᱚᱨᱟᱜ ᱡᱚᱛᱚ ᱠᱟᱛᱷᱟ ᱨᱮᱫᱚ ᱫᱟᱲᱮ ᱢᱮᱱᱟᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱥᱚᱨ ᱡᱮᱢᱚᱱᱮ ᱫᱟᱭᱟ ᱟᱯᱮ ᱟᱨ ᱡᱟᱣ ᱜᱷᱟᱹᱲᱤᱡ ᱟᱯᱮ ᱜᱚᱲᱚ ᱟᱯᱮ᱾ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ ᱟᱨ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ, ᱟᱨ ᱚᱱᱠᱟ ᱞᱮᱠᱟᱛᱮ ᱤᱥᱚᱨᱟᱜ ᱠᱟᱛᱷᱟ ᱯᱟᱥᱱᱟᱣᱤᱡ ᱨᱮᱱ ᱢᱤᱫᱴᱮᱡ ᱵᱷᱟᱹᱜᱤᱫᱟᱨᱤ ᱦᱩᱭᱩᱜ ᱢᱮ, ᱡᱮᱢᱚᱱ ᱫᱩᱞᱟᱹᱲ ᱟᱨ ᱫᱟᱭᱟ ᱫᱚ ᱟᱢ ᱛᱩᱞᱩᱡ ᱛᱤᱨᱮ ᱡᱩᱜᱮ ᱡᱮᱢᱚᱱ ᱛᱟᱦᱮᱱ᱾ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱚᱭ ᱢᱟᱹᱥᱤ ᱠᱤ ᱡᱤᱥᱩ᱾